ᱫᱤᱱᱟᱹᱢ ᱥᱮᱛᱟᱜ ᱵᱮᱲᱟ ᱫᱩᱣᱟᱹᱨ ᱜᱟᱱᱟᱰᱤ ᱛᱩᱨᱥᱤ ᱛᱷᱟᱱ ᱠᱚᱨᱮ ᱪᱷᱚᱸᱪ ᱪᱷᱚᱲᱟ ᱥᱟᱶᱛᱮ ᱪᱷᱟᱴᱠᱟ ᱠᱚᱨᱮ ᱪᱮᱫᱟᱜ ᱜᱩᱨᱤᱡ ᱫᱟᱜ ᱠᱚ ᱤᱨᱪᱤᱭᱟ? ᱯᱟᱹᱦᱤᱞ ᱢᱤᱫ ᱯᱷᱮᱰ ᱠᱷᱚᱱ ᱜᱮᱵᱚᱱ ᱵᱟᱰᱟᱭ ᱟᱹᱜᱩ ᱟᱠᱟᱫᱟ, ᱜᱩᱨᱤᱡ ᱫᱚ ᱵᱚᱸᱜᱟ ᱵᱩᱨᱩ ᱠᱟᱹᱢᱤ ᱨᱮᱫᱚ ᱥᱩᱫᱷᱟᱹᱣ ᱞᱟᱹᱜᱤᱫ ᱵᱚᱱ ᱞᱟᱜᱟᱣᱟ᱾ ᱜᱩᱨᱤᱡ ᱛᱮ ᱪᱷᱚᱸᱪ ᱪᱷᱚᱲᱟ ᱵᱮᱜᱚᱨ ᱵᱚᱸᱜᱟ ᱵᱩᱨᱩ ᱠᱟᱹᱢᱤ ᱦᱚᱸ ᱵᱟᱝ ᱛᱚᱨᱟᱜ ᱛᱟᱵᱚᱱᱟ᱾ ᱜᱩᱨᱤᱡ ᱨᱮᱫᱚ ᱱᱚᱝᱠᱟᱱ ᱫᱟᱲᱮ ᱢᱮᱱᱟᱜᱼᱟ ᱡᱮ ᱱᱟᱱᱟ ᱦᱩᱱᱟᱹᱨ ᱡᱤᱵᱟᱱᱩ ᱠᱚ ᱜᱚᱡ ᱪᱟᱵᱟ ᱥᱮ ᱚᱱᱟ ᱴᱷᱟᱶ ᱨᱮ ᱦᱤᱡᱩᱜ ᱦᱚᱸ ᱵᱟᱝ ᱠᱚ ᱫᱟᱲᱮᱭᱟᱜᱼᱟ᱾ ᱜᱩᱨᱤᱡ ᱫᱚ ᱮᱱᱴᱤᱥᱮᱯᱴᱤᱠ ᱞᱮᱠᱟᱭ ᱠᱟᱹᱢᱤᱭᱟ᱾ ᱚᱱᱟᱛᱮ ᱫᱤᱱᱟᱹᱢ ᱜᱮ ᱜᱩᱨᱤᱡ ᱫᱚ ᱟᱭᱢᱟ ᱠᱟᱹᱢᱤ ᱨᱮᱵᱚᱱ ᱵᱮᱵᱷᱟᱨᱟ᱾ ᱫᱤᱱᱟᱹᱢ ᱦᱟᱱᱛᱮ ᱱᱟᱛᱮ ᱟᱦᱨᱮ ᱵᱟᱦᱨᱮ ᱠᱟᱹᱢᱤ ᱠᱟᱹᱥᱱᱤ ᱫᱟᱬᱟᱱ ᱠᱚᱵᱚᱱ ᱪᱟᱞᱟᱜ ᱨᱮ ᱡᱩᱛᱟᱹ ᱡᱟᱸᱜᱟ ᱠᱟᱛᱮ ᱨᱮᱦᱚᱸ ᱟᱨ ᱵᱟᱝ ᱮᱠᱮᱱ ᱡᱟᱸᱜᱟ ᱠᱟᱛᱮ ᱨᱮᱦᱚᱸ ᱫᱩᱣᱟᱹᱨ ᱜᱟᱱᱟᱰᱤ ᱞᱮᱵᱫᱟ ᱯᱟᱨᱚᱢ ᱠᱟᱛᱮ ᱪᱷᱟᱴᱠᱟ ᱨᱟᱪᱟ ᱠᱚᱨᱮ ᱵᱚᱱ ᱛᱟᱲᱟᱢ ᱵᱟᱲᱟᱭ ᱨᱮᱫᱚ ᱱᱟᱱᱟ ᱦᱩᱱᱟᱹᱨ ᱡᱤᱵᱟᱱᱩ ᱠᱚ ᱦᱮᱡ ᱢᱮᱥᱟ ᱞᱮᱱᱠᱷᱟᱱ ᱟᱨ ᱟᱠᱚ ᱞᱮᱠᱟ ᱠᱟᱛᱮ ᱦᱮᱡ ᱠᱟᱛᱮ ᱠᱚ ᱵᱟᱥᱟ ᱛᱟᱦᱮᱸ ᱢᱟᱨᱮ ᱞᱮᱱᱠᱷᱟᱱ ᱪᱷᱚᱸᱪ ᱪᱷᱚᱲᱟ ᱟᱨ ᱜᱩᱨᱤᱡ ᱫᱟᱜ ᱤᱨᱪᱤ ᱠᱟᱛᱮ ᱚᱲᱟᱜ ᱫᱩᱣᱟᱹᱨ ᱡᱚᱜ ᱜᱤᱰᱤ ᱥᱟᱶᱛᱮ ᱛᱩᱨᱥᱤ ᱛᱷᱟᱱ ᱠᱚ ᱥᱩᱫᱷᱟᱹᱣ ᱨᱮᱱᱟᱜ ᱪᱚᱞ ᱫᱚ ᱯᱟᱹᱦᱤᱞ ᱠᱷᱚᱱ ᱜᱮ ᱧᱮᱞ ᱟᱹᱜᱩ ᱟᱠᱟᱱᱟ᱾